ᱮ ᱯᱤᱱᱴᱩ, ᱛᱮᱦᱮᱧ ᱢᱟ ᱵᱤᱥᱥᱚᱠᱚᱨᱢᱟ ᱯᱩᱡᱟᱹ ᱠᱟᱱᱟ᱾ ᱛᱮᱦᱮᱧ ᱯᱷᱩᱞᱡᱷᱚᱨᱤ ᱵᱚᱞ ᱠᱷᱮᱞ ᱦᱩᱭᱩᱜ ᱠᱟᱱᱟ ᱟᱨ ᱱᱚᱛᱮ ᱯᱩᱸᱰ ᱵᱟᱹᱫᱽ ᱨᱮ ᱠᱟᱹᱴᱤᱡ ᱜᱤᱫᱽᱨᱟᱹ ᱠᱚᱣᱟᱜ ᱵᱚᱞ ᱠᱷᱮᱞ ᱦᱩᱭᱩᱜ ᱠᱟᱱᱟ᱾ ᱚᱠᱟ ᱨᱮᱞᱟᱝ ᱪᱟᱞᱟᱜᱼᱟ? ᱥᱮ ᱵᱷᱩᱜᱟᱹ ᱡᱚᱢ ᱞᱟᱝ ᱪᱟᱞᱟᱜᱼᱟ? ᱭᱟ, ᱵᱷᱩᱜᱟᱹ ᱡᱚᱢ ᱜᱮᱞᱟᱝ ᱪᱟᱞᱟᱜᱼᱟ ᱠᱷᱟᱱ ᱫᱚ᱾ ᱤᱧ ᱴᱷᱮᱱ ᱫᱚ ᱯᱩᱭᱥᱟᱹ ᱵᱟᱹᱪᱩᱜ ᱟᱹᱱᱤᱡ, ᱵᱟᱲᱟᱭ ᱠᱮᱜᱼᱟᱢ ᱥᱮ᱾ ᱵᱷᱩᱜᱟᱹ ᱡᱚᱢ ᱠᱷᱟᱱ ᱫᱚ ᱵᱟᱥ, ᱵᱷᱩᱜᱟᱹ ᱞᱟᱝ ᱡᱚᱢ ᱠᱮᱜᱼᱟ, ᱞᱟᱡ ᱦᱚᱸ ᱵᱤᱭᱮᱱ ᱛᱟᱞᱟᱝᱟ᱾ ᱛᱮᱦᱮᱧ ᱫᱚ ᱵᱷᱩᱜᱟᱹ ᱡᱚᱢ ᱜᱮ ᱠᱷᱟᱱ ᱞᱟᱝ ᱪᱟᱞᱟᱜᱼᱟ᱾ ᱟᱨ ᱵᱚᱞ ᱠᱷᱮᱞ ᱨᱮᱫᱚ ᱯᱟᱱ ᱠᱚ ᱡᱚᱢ ᱥᱟᱱᱟᱣᱟ ᱦᱟᱸᱜ, ᱤᱧ ᱴᱷᱮᱱ ᱯᱩᱭᱥᱟᱹ ᱚᱱᱠᱟ ᱵᱟᱹᱱᱩᱜ ᱟᱠᱟᱫ ᱛᱤᱧᱟᱹ, ᱠᱚᱢ ᱜᱮᱛᱤᱧᱟ᱾ ᱚᱱᱟ ᱵᱮᱠᱟᱨ ᱵᱟᱞᱟᱝ ᱪᱟᱞᱟᱜᱼᱟ ᱵᱚᱞ ᱠᱷᱮᱞ ᱫᱚ᱾ ᱭᱟ, ᱵᱷᱩᱜᱟᱹ ᱡᱚᱢ ᱫᱚ ᱚᱠᱟ ᱨᱮᱞᱟᱝ ᱪᱟᱞᱟᱜᱼᱟ? ᱠᱷᱚᱲ ᱞᱟᱝ ᱪᱟᱞᱟᱜᱼᱟ ᱥᱮ ᱯᱩᱨᱱᱟ ᱞᱟᱝ ᱪᱟᱞᱟᱜᱼᱟ? ᱭᱟ, ᱟᱵᱚ ᱟᱹᱛᱩ ᱨᱮ ᱠᱚᱲᱟ ᱠᱚ ᱜᱟᱹᱰᱤ ᱠᱚᱠᱚ ᱟᱹᱜᱩ ᱟᱠᱟᱫ ᱫᱚ, ᱩᱱᱠᱩ ᱫᱚ ᱵᱟᱠᱚ ᱵᱚᱸᱜᱟᱜ ᱠᱟᱱᱛᱮ? ᱩᱱᱠᱩ ᱫᱚ ᱵᱟᱠᱚ ᱵᱚᱸᱜᱟᱭᱮᱫ ᱛᱟᱦᱮᱸᱫ? ᱭᱟ, ᱟᱵᱚ ᱦᱚᱲ ᱫᱚ ᱵᱟᱠᱚ ᱵᱚᱸᱜᱟᱭᱮᱫᱼᱟ ᱵᱤᱥᱥᱚᱠᱚᱨᱢᱟ ᱵᱚᱸᱜᱟ ᱫᱚ᱾ ᱟᱵᱚ ᱥᱟᱱᱛᱟᱲ ᱫᱚ ᱦᱟᱸᱜ ᱵᱤᱥᱥᱚᱠᱚᱨᱢᱟ ᱠᱚ ᱵᱚᱸᱜᱟᱭ ᱛᱮ᱾ ᱠᱷᱚᱲ ᱠᱷᱟᱱ ᱫᱤᱠᱩ ᱢᱮᱱᱟᱜ ᱠᱚᱣᱟ, ᱯᱩᱨᱱᱟ ᱨᱮ ᱫᱤᱠᱩ ᱢᱮᱱᱟᱜ ᱠᱚᱣᱟ, ᱚᱸᱰᱮ ᱫᱚ ᱢᱮᱥᱤᱱ ᱠᱚ ᱢᱮᱱᱟᱜ ᱛᱟᱠᱚᱣᱟ, ᱚᱸᱰᱮ ᱫᱚᱠᱚ ᱵᱚᱸᱜᱟᱭᱮᱫᱼᱟ᱾ ᱚᱱᱛᱮ ᱞᱟᱝ ᱪᱟᱞᱟᱣ ᱞᱮᱱᱠᱷᱟᱱ ᱡᱟᱜᱮ ᱵᱷᱩᱜᱟᱹ ᱞᱟᱝ ᱡᱚᱢ ᱯᱟᱲᱟᱜᱼᱟ᱾ ᱮ, ᱪᱮᱫ ᱮᱢ ᱞᱟᱹᱭ ᱠᱮᱜᱼᱟ? ᱥᱟᱱᱛᱟᱲ ᱵᱟᱠᱚ ᱵᱚᱸᱜᱟᱭᱮᱫᱼᱟ, ᱟᱵᱚ ᱥᱟᱱᱛᱟᱲ? ᱱᱮᱛᱟᱨ ᱫᱚ ᱵᱤᱥᱥᱚᱠᱚᱨᱢᱟ ᱠᱚ ᱥᱟᱱᱛᱟᱲ ᱦᱚᱸᱠᱚ ᱵᱚᱸᱜᱟᱭᱮᱫᱼᱟ ᱠᱚ᱾ ᱟᱵᱚ ᱚᱱᱟ ᱠᱩᱞᱦᱤ ᱢᱩᱪᱟᱹᱫ ᱨᱮ ᱢᱤᱫ ᱥᱮᱨᱢᱟ ᱠᱚ, ᱵᱟᱨ ᱥᱮᱨᱢᱟ ᱠᱚ ᱵᱚᱸᱜᱟ ᱠᱮᱜᱼᱟ ᱠᱚ᱾ ᱚᱱᱟ ᱵᱤᱥᱥᱚᱠᱚᱨᱢᱟ ᱵᱚᱸᱜᱟ ᱜᱮ ᱯᱩᱨᱟᱹ ᱵᱚᱠᱥ ᱠᱚᱠᱚ ᱟᱹᱜᱩ ᱞᱮᱜᱼᱟ, ᱰᱟᱵᱩᱝ ᱠᱚᱠᱚ ᱮᱱᱮᱡ ᱠᱮᱜᱼᱟ ᱠᱚ᱾ ᱟᱨᱮᱢ ᱞᱟᱹᱭᱮᱜᱼᱟ ᱵᱤᱥᱥᱚᱠᱚᱨᱢᱟ ᱥᱟᱱᱛᱟᱲ ᱵᱟᱠᱚ ᱵᱚᱸᱜᱟᱭᱮᱫᱼᱟ᱾ ᱱᱮᱛᱟᱨ ᱫᱚ ᱥᱟᱱᱛᱟᱲ ᱦᱚᱸ ᱵᱤᱥᱥᱚᱠᱚᱨᱢᱟ ᱛᱮᱠᱚ ᱵᱚᱸᱜᱟᱭᱮᱫᱼᱟ ᱠᱚ᱾ ᱭᱟ, ᱥᱟᱹᱨᱤ ᱥᱮᱭᱟ, ᱟᱵᱚ ᱥᱟᱱᱛᱟᱲ ᱦᱚᱸ ᱵᱤᱥᱥᱚᱠᱚᱨᱢᱟ ᱠᱚ ᱵᱚᱸᱜᱟᱭᱮᱫᱼᱟ? ᱭᱟ, ᱤᱧ ᱫᱚ ᱟᱹᱛᱩ ᱨᱮᱫᱚ ᱵᱟᱹᱧ ᱛᱟᱦᱮᱸ ᱠᱟᱱᱟ ᱥᱮ, ᱦᱟᱱᱛᱮ ᱵᱟᱦᱨᱮ ᱥᱮᱱ, ᱪᱮᱱᱱᱟᱭ ᱥᱮᱱ ᱨᱤᱧ ᱛᱟᱦᱮᱸ ᱠᱟᱱ ᱠᱷᱟᱹᱛᱤᱨ ᱛᱮ ᱵᱟᱹᱧ ᱵᱟᱲᱟᱭ ᱟᱠᱟᱫᱼᱟ ᱟᱵᱚ ᱟᱹᱛᱩ ᱨᱮᱭᱟᱜ ᱦᱟᱞᱪᱟᱞ᱾ ᱱᱮᱛᱟᱨ ᱦᱚᱲ ᱪᱮᱫ ᱮᱢ ᱞᱟᱹᱭᱟ ᱠᱚᱣᱟ, ᱵᱤᱥᱥᱚᱠᱚᱨᱢᱟ ᱠᱚ ᱵᱚᱸᱜᱟᱭᱮᱫᱼᱟ ᱠᱚ᱾ ᱭᱟ, ᱤᱧ ᱵᱟᱵᱟ ᱯᱟᱹᱦᱤᱞ ᱫᱟᱜ ᱟᱨᱮᱡ ᱢᱮᱥᱤᱱ ᱛᱟᱦᱮᱸ ᱠᱟᱱ ᱛᱟᱭ ᱛᱟᱦᱮᱸᱫ, ᱩᱱᱤ ᱩᱠᱩᱨ ᱵᱟᱭ ᱵᱚᱸᱜᱟᱭᱮᱫ ᱛᱟᱦᱮᱸᱫ ᱛᱚ᱾ ᱟᱨ ᱚᱱᱟ ᱦᱩᱲᱩ ᱫᱟᱞ ᱢᱮᱥᱤᱱ ᱠᱚ ᱛᱟᱦᱮᱸ ᱠᱟᱱᱟ, ᱟᱹᱰᱤᱜᱟᱱ ᱢᱮᱥᱤᱱ ᱛᱟᱦᱮᱸ ᱠᱟᱱ ᱛᱟᱭᱟ, ᱩᱠᱩᱨ ᱚᱱᱟ ᱵᱚᱸᱜᱟ ᱠᱚ ᱵᱟᱹᱧ ᱧᱮᱞ ᱟᱠᱟᱫᱮᱭᱟ᱾ ᱭᱟ, ᱚᱱᱠᱟᱱ ᱠᱟᱛᱷᱟ᱾ ᱱᱮᱛᱟᱨ ᱟᱵᱚ ᱥᱟᱱᱛᱟᱲ ᱫᱚ ᱫᱤᱠᱩᱣᱟᱜ ᱱᱤᱛᱤ ᱜᱮ ᱡᱟᱹᱥᱛᱤ ᱠᱚ ᱯᱟᱞᱚᱱᱮᱜᱼᱟ ᱥᱮ ᱪᱮᱫ? ᱟᱵᱚ ᱥᱟᱱᱛᱟᱲᱟᱜ ᱫᱚᱠᱚ ᱦᱤᱲᱤᱧ ᱪᱟᱵᱟ ᱠᱮᱜᱼᱟ ᱥᱮ ᱪᱮᱫ? ᱚᱱᱠᱟᱱ ᱠᱟᱛᱷᱟ ᱵᱟ? ᱭᱟ ᱯᱤᱱᱴᱩ, ᱟᱵᱚ ᱥᱟᱱᱛᱟᱲ ᱱᱮᱛᱟᱨ ᱫᱤᱠᱩᱣᱟᱜ ᱱᱤᱛᱤ ᱪᱮᱫ ᱠᱚ ᱯᱟᱞᱚᱱᱮᱜᱼᱟ ᱢᱟᱥᱮ ᱞᱟᱹᱭ ᱫᱟᱲᱮᱭᱟᱜ ᱟᱢ? ᱫᱤᱱ ᱥᱟᱨᱟ ᱫᱤᱠᱩ ᱥᱟᱞᱟᱜ ᱠᱚ ᱜᱟᱛᱮᱜ ᱠᱟᱱᱟ᱾ ᱫᱷᱚᱨᱟ ᱡᱮ ᱵᱤᱥᱥᱚᱠᱚᱨᱢᱟ ᱵᱟᱢ ᱵᱚᱸᱜᱟ ᱠᱟᱣᱜᱼᱟ, ᱧᱮᱞ ᱛᱟᱢᱟ ᱠᱚ ᱜᱟᱹᱰᱤ ᱨᱮ ᱵᱟᱦᱟ ᱢᱟᱞᱟ ᱵᱟᱢ ᱞᱟᱜᱟᱣ ᱠᱟᱜᱼᱟ, ᱥᱤᱸᱫᱩᱨ ᱵᱟᱢ ᱴᱤᱰᱟᱹᱜ ᱠᱟᱜᱼᱟ᱾ ᱠᱩᱞᱤ ᱢᱮ, "ᱵᱷᱟᱭ, ᱛᱳᱢᱟᱨ ᱜᱟᱹᱰᱤ ᱨᱮ ᱯᱩᱡᱟ ᱠᱚᱨᱮ ᱱᱟ ᱠᱤᱥᱩ?" ᱟᱨ ᱪᱮᱫ ᱮᱢ ᱢᱮᱱᱟ ᱢᱟᱥᱮ? ᱚᱱᱟ ᱛᱮᱠᱚ ᱩᱱᱠᱩ ᱥᱟᱞᱟᱜ ᱜᱟᱛᱮ ᱜᱟᱛᱮ ᱛᱮ ᱩᱱᱠᱩ ᱨᱮᱱ ᱵᱚᱸᱜᱟ ᱠᱚᱠᱚ ᱱᱮᱛᱟᱨ ᱠᱚ ᱵᱚᱸᱜᱟ ᱟᱠᱚ ᱠᱟᱱᱟ᱾ ᱟᱵᱚ ᱥᱟᱱᱛᱟᱲ ᱨᱮᱱ ᱫᱚᱠᱚ ᱦᱤᱲᱤᱧ ᱪᱟᱵᱟ ᱠᱮᱫ ᱠᱚᱣᱟ᱾ ᱪᱮᱫ ᱮᱢ ᱢᱮᱱᱟ ᱢᱟᱥᱮ, ᱟᱵᱚ ᱥᱟᱱᱛᱟᱲ ᱫᱚ ᱱᱮᱛᱟᱨ ᱫᱚ ᱯᱟᱞᱮᱱ ᱫᱤᱠᱩᱣᱟᱜ ᱱᱤᱛᱤ ᱜᱮᱠᱚ ᱯᱟᱸᱡᱟᱭᱟ, ᱟᱵᱚ ᱥᱟᱱᱛᱟᱲᱟᱜ ᱫᱚᱠᱚ ᱦᱤᱲᱤᱧ ᱪᱟᱵᱟᱭᱟ᱾ ᱪᱮᱫᱟᱜ ᱥᱮ ᱱᱚᱜᱼᱚᱭ ᱵᱤᱥᱥᱚᱠᱚᱨᱢᱟ ᱠᱚ ᱵᱚᱸᱜᱟ ᱠᱮᱜᱼᱟ, ᱜᱚᱬᱮᱥ ᱯᱩᱡᱟᱹ ᱠᱚ ᱵᱚᱸᱜᱟᱭᱮᱜᱼᱟ᱾ ᱭᱟ, ᱚᱱᱟ ᱠᱟᱛᱷᱟ ᱪᱮᱫ ᱮᱢ ᱢᱮᱱᱮᱜᱼᱟ? ᱯᱩᱭᱞᱩ ᱜᱟᱹᱰᱤ ᱠᱚ ᱟᱹᱜᱩᱭ ᱫᱚ, ᱱᱟᱣᱟ ᱜᱟᱹᱰᱤ ᱮᱱᱛᱮᱫ ᱠᱤᱨᱤᱧ ᱠᱟᱛᱮ ᱠᱚ ᱟᱹᱜᱩᱭᱟ, ᱚᱱᱟ ᱚᱠᱟ ᱨᱮᱠᱚ ᱵᱚᱸᱜᱟ ᱦᱚᱪᱚᱭᱟ ᱢᱟᱥᱮ? ᱵᱟᱵᱽᱲᱮ ᱴᱷᱮᱱ ᱠᱚ ᱤᱫᱤᱭᱟ, ᱢᱚᱱᱫᱤᱨ ᱠᱚ ᱤᱫᱤᱭᱟ, ᱵᱟᱵᱽᱲᱮ ᱠᱚ ᱵᱚᱸᱜᱟ ᱦᱚᱪᱚᱭᱮᱭᱟ᱾ ᱟᱵᱚ ᱩᱱᱠᱩ ᱱᱟᱭᱠᱮ ᱦᱟᱲᱟᱢ ᱱᱟᱭᱠᱮ ᱵᱩᱰᱷᱤ ᱫᱚ ᱩᱱᱠᱤᱱ ᱫᱚ ᱪᱤᱞᱤ ᱦᱚᱸ ᱵᱟᱝ ᱠᱟᱱᱟ ᱠᱤᱱ, ᱩᱱᱠᱤᱱ ᱫᱚ ᱵᱟᱠᱚ ᱵᱚᱸᱜᱟ ᱦᱚᱪᱚ ᱠᱤᱱᱟ᱾ ᱦᱟᱸᱰᱮ ᱵᱟᱵᱽᱲᱮ ᱴᱷᱮᱱ ᱠᱚ ᱤᱫᱤᱭᱟ, ᱵᱟᱵᱽᱲᱮ ᱫᱤᱠᱩ ᱴᱷᱮᱱ ᱜᱮᱠᱚ ᱵᱚᱸᱜᱟᱭᱟ᱾ ᱯᱟᱹᱦᱤᱞ ᱟᱵᱚ ᱦᱟᱯᱲᱟᱢ ᱠᱚᱣᱟᱜ, ᱟᱪᱪᱷᱟ, ᱩᱱᱟᱹᱜ ᱰᱷᱮᱨ ᱢᱮᱥᱤᱱ ᱠᱚ ᱛᱟᱦᱮᱸ ᱠᱟᱱ ᱛᱟᱠᱚᱣᱟ, ᱜᱟᱹᱰᱤ ᱢᱚᱴᱚᱨ ᱠᱚ ᱛᱟᱦᱮᱸ ᱠᱟᱱ ᱛᱟᱠᱚᱣᱟ, ᱩᱱᱠᱩ ᱪᱮᱫ ᱠᱚ ᱵᱚᱸᱜᱟᱜ ᱠᱟᱱ ᱛᱟᱦᱮᱸᱫ ᱵᱤᱥᱥᱚᱠᱚᱨᱢᱟ ᱵᱚᱸᱜᱟ? ᱩᱠᱩᱨᱤᱧ ᱢᱮᱛᱚ, ᱚᱠᱚᱭ ᱴᱷᱮᱱ ᱵᱟᱹᱧ ᱟᱸᱡᱚᱢ ᱟᱠᱟᱫᱼᱟ, ᱧᱮᱞ ᱦᱚᱸ ᱵᱟᱹᱧ ᱧᱮᱞ ᱟᱠᱟᱫᱼᱟ᱾ ᱱᱚᱜᱼᱚᱭ ᱱᱮᱛᱟᱨ 2000 ᱠᱷᱚᱱᱟᱜ ᱱᱚᱣᱟ ᱠᱚ ᱪᱚ ᱫᱤᱠᱩᱣᱟᱜ ᱱᱤᱛᱤ ᱛᱮᱜᱮ ᱵᱚᱱ ᱛᱟᱲᱟᱢ ᱤᱫᱤᱭᱮᱫ ᱞᱮᱠᱟᱧ ᱵᱩᱡᱷᱟᱹᱣᱮᱫᱼᱟ᱾ ᱟᱵᱚᱣᱟᱜ ᱫᱚᱵᱚᱱ ᱦᱤᱲᱤᱧ ᱤᱫᱤᱭᱟ ᱛᱟᱭᱚᱢ ᱛᱮᱫᱚ ᱦᱟᱸᱜ᱾ ᱫᱤᱠᱩ ᱫᱚ ᱟᱹᱰᱤ ᱵᱮᱥ ᱜᱮᱭᱟ, ᱪᱮᱫᱟᱜ ᱢᱟᱥᱮ? ᱟᱢ ᱡᱩᱫᱤ 30 ᱵᱚᱨᱥᱚ ᱛᱟᱢ, ᱟᱡ 50 ᱵᱚᱨᱥᱚ, ᱮᱱᱛᱮ ᱨᱮᱦᱚᱸ ᱟᱢ ᱫᱚ ᱵᱷᱟᱭ, ᱵᱚᱲ ᱵᱷᱟᱭ, ᱵᱚᱲ ᱵᱷᱟᱭ, ᱵᱷᱟᱣᱡᱚ, ᱵᱷᱟᱭ ᱵᱷᱟᱣᱡᱚ᱾ ᱯᱩᱨᱟᱹ ᱥᱚᱭ ᱥᱚᱭ ᱨᱮ ᱥᱟᱦᱟᱡᱽᱡᱚ ᱢᱮᱭᱟᱭ᱾ ᱡᱟᱦᱟᱱᱟᱜ ᱵᱤᱯᱚᱫ ᱨᱮᱦᱚᱸ ᱵᱷᱟᱭ ᱵᱷᱟᱣᱡᱚ ᱠᱚ ᱱᱚ ᱥᱟᱦᱟᱡᱽᱡᱚ ᱠᱚᱨᱮ ᱚᱠᱟ ᱠᱚ ᱥᱟᱦᱟᱡᱽᱡᱚ ᱠᱚᱨᱮ ᱢᱮ᱾ ᱠᱤᱱᱛᱩ ᱟᱵᱚ ᱥᱟᱱᱛᱟᱲ, ᱥᱟᱱᱛᱟᱲ ᱫᱚᱭᱟ ᱵᱷᱟᱹᱜᱤ ᱠᱟᱱᱟ, ᱜᱩᱡᱩᱜ ᱢᱟᱥᱮ ᱰᱮ᱾ ᱡᱟᱦᱟᱱᱟᱜ ᱵᱤᱯᱚᱫ ᱨᱮᱦᱚᱸ ᱢᱤᱫ ᱯᱚᱭᱥᱟ ᱵᱟᱭ ᱮᱢᱟᱢᱟ, ᱠᱚᱭᱚᱜ ᱦᱚᱸ ᱵᱟᱭ ᱠᱚᱭᱚᱜ ᱟᱢᱟ᱾ ᱤᱱᱠᱟᱹ ᱜᱮᱞᱟᱝ ᱜᱟᱞᱢᱟᱨᱟᱣᱮᱭᱟ, ᱮᱱᱟᱝ ᱠᱷᱚᱱ ᱞᱟᱝ ᱜᱟᱞᱢᱟᱨᱟᱣᱮᱫᱼᱟ ᱢᱟᱥᱮ᱾ ᱱᱚᱰᱮ ᱜᱮᱞᱟᱝ ᱰᱮᱨᱤ ᱪᱟᱵᱟᱭᱮᱱᱟ᱾ 12ᱴᱟ ᱦᱩᱭᱮᱱᱟ, ᱮᱱᱟᱝ ᱨᱮ ᱵᱚᱸᱜᱟ ᱠᱟᱜᱼᱟ ᱠᱚ, ᱵᱷᱳᱜᱽ ᱠᱚ ᱪᱟᱵᱟᱭᱟᱠᱚ, ᱮᱱᱠᱷᱟᱱ ᱦᱟᱸᱜ ᱪᱮᱫ ᱦᱟᱸᱜ ᱞᱟᱝ ᱡᱚᱢᱟ ᱢᱟᱥᱮ? ᱵᱮᱠᱟᱨ ᱞᱟᱝ ᱪᱟᱞᱟᱜᱼᱟ᱾ ᱱᱚᱰᱮ ᱜᱮᱞᱟᱝ ᱡᱩᱫᱤ ᱞᱟᱝ ᱞᱮᱴᱚᱜᱼᱟ, ᱢᱮᱱᱠᱷᱟᱱ ᱪᱟᱞᱟᱣ ᱠᱟᱛᱮ ᱪᱮᱫ ᱫᱚ? ᱵᱟᱞᱟᱝ ᱯᱟᱲᱟᱣ ᱞᱮᱱᱠᱷᱟᱱ ᱵᱷᱩᱜᱚᱜ ᱦᱚᱸ ᱠᱷᱟᱹᱨᱱᱟᱜ ᱞᱟᱝ ᱪᱟᱞᱟᱜᱼᱟ ᱵᱮᱠᱟᱨ᱾ ᱭᱟ, ᱦᱳᱭ ᱛᱚᱵᱮ ᱤᱱᱠᱟᱹ ᱜᱮᱞᱟᱝ ᱜᱟᱞᱢᱟᱨᱟᱜᱼᱟ᱾ ᱭᱟ, ᱪᱮᱫ ᱛᱮᱞᱟᱝ ᱪᱟᱞᱟᱜᱼᱟ? ᱤᱧᱟᱹᱜ ᱥᱟᱭᱠᱮᱞ ᱢᱟ ᱦᱚᱞᱟ ᱥᱟ ᱤᱧ ᱛᱮᱧᱟᱝ ᱤᱫᱤ ᱠᱮᱫ ᱛᱮ, ᱚᱠᱟ ᱨᱮᱪᱚ ᱦᱟᱺᱰᱤ ᱥᱮ ᱯᱟᱹᱣᱨᱟᱹ ᱧᱩᱣᱟᱱ ᱛᱮ ᱦᱟᱱᱟ ᱡᱟᱹᱱᱩᱢ ᱠᱚᱭ ᱯᱟᱹᱴᱤ ᱠᱟᱜᱼᱟ, ᱦᱟᱱᱮ ᱢᱟᱫ ᱡᱷᱟᱲ ᱨᱮ ᱠᱚᱥᱮ ᱠᱟᱜᱼᱟᱭ᱾ ᱡᱟᱹᱱᱩᱢ ᱠᱚ ᱯᱟᱹᱴᱤ ᱠᱟᱛᱮ ᱟᱹᱜᱩ ᱠᱟᱜᱼᱟᱭ, ᱤᱱᱠᱟᱹ ᱜᱮ ᱯᱮᱸᱪ ᱦᱚᱸ ᱵᱟᱭ ᱯᱮᱸᱪ ᱠᱟᱜᱼᱟ᱾ ᱟᱪᱪᱷᱟ, ᱟᱢᱟᱜ ᱥᱟᱭᱠᱮᱞ ᱛᱮᱞᱟᱝ ᱪᱟᱞᱟᱜᱼᱟ, ᱵᱟᱝ ᱜᱟᱱᱚᱜᱼᱟ? ᱤᱧᱟᱹᱜ ᱥᱟᱭᱠᱮᱞ ᱫᱚ ᱥᱯᱳᱠ ᱛᱚᱯᱟᱜ ᱟᱠᱟᱱᱟ ᱵᱟᱨᱭᱟ ᱯᱮᱭᱟ, ᱵᱟᱲᱟᱭ ᱠᱮᱜᱼᱟᱢ᱾ ᱤᱧ ᱫᱟᱫᱟ ᱥᱟᱭᱠᱮᱞ ᱛᱮᱞᱟᱝ ᱪᱟᱞᱟᱜᱼᱟ᱾ ᱤᱧ ᱫᱟᱫᱟ ᱥᱟᱭᱠᱮᱞ ᱫᱚ ᱵᱮᱥ ᱜᱮᱭᱟ, ᱩᱱᱤᱭᱟᱜ ᱛᱮᱞᱟᱝ ᱪᱟᱞᱟᱜᱼᱟ᱾ ᱦᱳᱭ ᱛᱚᱵᱮ, ᱟᱢ ᱫᱚ ᱪᱮᱫ ᱠᱟᱛᱮ ᱫᱟᱬᱟᱱ ᱪᱟᱞᱟᱜᱼᱟ? ᱥᱮ ᱞᱚᱜᱚᱱ ᱞᱚᱜᱚᱱ ᱟᱢ ᱥᱚᱡᱽ ᱦᱤᱡᱩᱜ ᱢᱮ, ᱚᱱᱠᱟᱛᱮ ᱦᱤᱡᱩᱜ ᱢᱮ᱾ ᱤᱧ ᱱᱚᱰᱮ ᱥᱚᱡᱽ ᱠᱟᱛᱮ ᱤᱧ ᱥᱚᱲᱚᱠ ᱨᱤᱧ ᱩᱰᱩᱠ ᱫᱟᱲᱮᱭᱟᱜ ᱠᱟᱱᱟ᱾